27 ᱛᱟᱹᱨᱤᱠᱷ ᱨᱮᱭᱟᱜ ᱵᱮᱯᱟᱨ ᱠᱟᱱᱟ ᱱᱚᱣᱟ ᱫᱚ᱾ ᱢᱟᱱᱮ ᱵᱟᱨᱭᱟ ᱠᱚᱲᱟ ᱠᱤᱱ ᱦᱮᱡ ᱞᱮᱱᱟ ᱠᱤᱱ, ᱯᱩᱛᱷᱤᱦᱟᱜᱟ ᱨᱮᱱ ᱢᱤᱫᱴᱮᱡ ᱠᱚᱲᱟ ᱟᱨ ᱤᱭᱟᱹ ᱨᱮᱱ, ᱵᱚᱲᱚ ᱜᱚᱯᱟ ᱨᱮᱱ ᱢᱤᱫᱴᱮᱡ ᱠᱚᱲᱟ᱾ ᱛᱚᱵᱮ ᱩᱱᱠᱤᱱ ᱵᱚᱲᱚ ᱜᱚᱯᱟ ᱨᱮᱱ ᱠᱚᱲᱟ ᱟᱨ ᱢᱤᱫᱴᱮᱡ ᱯᱩᱛᱷᱤᱦᱟᱜᱟ ᱨᱮᱱ ᱠᱚᱲᱟ ᱠᱤᱱ ᱦᱮᱡ ᱞᱮᱱᱟ᱾ ᱢᱟᱱᱮ ᱟᱞᱮ ᱨᱮᱱ ᱠᱩᱲᱤ ᱮᱱᱛᱮᱫ ᱠᱤᱱ ᱠᱩᱢᱵᱽᱲᱩ ᱤᱫᱤ ᱠᱮᱫᱮᱭᱟ ᱮᱱᱛᱮᱫ᱾ ᱠᱩᱢᱵᱽᱲᱩ ᱢᱟᱱᱮ ᱦᱮᱡ ᱱᱟᱹᱠᱤᱱ, ᱛᱚ ᱩᱱᱠᱤᱱ ᱫᱚ ᱚᱱᱛᱮ ᱰᱟᱦᱟᱨ ᱥᱮᱫ ᱨᱮ ᱵᱚᱞᱮ ᱠᱤᱱ ᱛᱟᱦᱮᱸ ᱠᱟᱱᱟ᱾ ᱚᱱᱛᱮ ᱠᱷᱚᱡ ᱜᱮᱛᱮ ᱠᱚᱲᱟ ᱠᱚ ᱥᱟᱵ ᱠᱮᱫ ᱠᱤᱱᱟ᱾ ᱥᱟᱵ ᱠᱮᱫ ᱠᱤᱱ ᱠᱷᱟᱡ ᱫᱚ ᱱᱤᱭᱟᱹ ᱥᱚᱸᱜᱮ ᱠᱚᱲᱟ ᱫᱚᱠᱚ ᱥᱟᱵ ᱠᱮᱫᱮ ᱜᱮᱭᱟ ᱮᱱᱛᱮᱫ, ᱟᱨ ᱩᱱᱤᱴᱟᱜ ᱠᱚᱲᱟ ᱫᱚ ᱮᱱᱛᱮᱫ ᱮ ᱫᱟᱹᱲ ᱠᱮᱫᱟ᱾ ᱫᱟᱹᱲ ᱠᱮᱫ ᱛᱮ ᱟᱫᱚ ᱯᱷᱳᱱ ᱯᱷᱳᱱ ᱛᱮᱠᱚ ᱯᱷᱳᱱ ᱧᱟᱢ ᱠᱮᱫ ᱠᱤᱱᱟ ᱟᱨ ᱚᱱᱮ ᱟᱞᱮ ᱴᱷᱮᱡ ᱠᱚ ᱟᱹᱜᱩ ᱠᱮᱫ ᱠᱤᱱᱟ᱾ ᱟᱹᱜᱩ ᱠᱮᱫ ᱠᱤᱱᱟ ᱠᱚ, ᱛᱟᱭᱚᱢ ᱛᱮ ᱚᱱᱮ ᱟᱹᱜᱩ ᱠᱟᱛᱮᱫ ᱫᱚ ᱠᱩᱞᱤ ᱵᱟᱲᱟ ᱠᱮᱫ ᱠᱤᱱᱟ᱾ ᱟᱫᱚ ᱠᱤᱱ ᱢᱮᱱᱫᱟ, "ᱰᱟᱺᱜᱩᱣᱟᱹ ᱠᱚᱲᱟ ᱠᱟᱱᱟᱞᱤᱧ᱾" ᱱᱤᱛᱚᱜ ᱩᱱᱤᱴᱟᱜ, ᱩᱱᱤ ᱤᱭᱟᱹ ᱨᱮᱱ ᱫᱚ, ᱵᱚᱲᱚ ᱜᱚᱯᱟ ᱨᱮᱱ ᱫᱚ ᱮᱱᱛᱮᱫ ᱮ ᱢᱮᱱ ᱠᱮᱫᱟ, "ᱰᱟᱺᱜᱩᱣᱟᱹ ᱠᱚᱲᱟ ᱠᱟᱹᱱᱟᱹᱧ᱾" ᱟᱨ ᱩᱱᱤ ᱯᱩᱠᱷᱤᱭᱟᱹ ᱜᱟᱨ ᱨᱮᱱ ᱦᱚᱸᱭ ᱢᱮᱱ ᱠᱮᱫᱟ, ᱱᱩᱭ ᱫᱚ ᱪᱮᱫ ᱦᱚᱸ ᱤᱭᱟᱹ ᱱᱤᱨᱪᱤᱱᱛᱟᱹ ᱜᱮᱭᱟ ᱮᱱᱛᱮᱫ, ᱤᱭᱟᱹ ᱪᱮᱫ ᱦᱚᱸ ᱮᱱᱛᱮᱫ ᱡᱟᱦᱟᱱᱟᱜ ᱤᱭᱟᱹ ᱫᱚ ᱵᱟᱹᱱᱩᱜ ᱛᱟᱭᱟ ᱚᱲᱟᱜ ᱨᱮᱫᱚ ᱮᱱᱛᱮᱫ, ᱰᱟᱺᱜᱩᱣᱟᱹ ᱠᱚᱲᱟ ᱠᱟᱱᱟᱭ ᱮᱱᱛᱮᱫ᱾ ᱩᱱᱤ ᱦᱚᱸ ᱩᱱᱤ ᱟᱨ ᱚᱠᱚᱭᱴᱟᱜ ᱮ ᱚᱱᱟᱭ ᱜᱚᱦᱟᱭᱮᱫ ᱠᱟᱱ ᱛᱮ, ᱩᱱᱤ ᱯᱩᱠᱷᱤᱭᱟᱹ ᱜᱟᱨ ᱨᱮᱱ ᱠᱚᱲᱟ, ᱩᱱᱤ ᱫᱚ ᱵᱟᱹᱦᱩ ᱫᱚ ᱮᱱᱛᱮᱫ ᱢᱮᱱᱟᱭ ᱛᱟᱭᱟ᱾ ᱦᱮᱸ, ᱟᱫᱚ ᱚᱱᱠᱟᱭᱮᱫᱟ, "ᱤᱧ ᱫᱚ ᱰᱟᱺᱜᱩᱣᱟᱹ ᱠᱚᱲᱟ ᱫᱚᱧ ᱵᱟᱝ ᱠᱟᱱᱟ", ᱟᱨ ᱚᱠᱚᱭᱴᱟᱜ ᱩᱱᱤ ᱵᱚᱲᱚ ᱜᱚᱯᱟ ᱨᱮᱱ ᱠᱚᱲᱟ ᱫᱚ ᱵᱚᱞᱮ, ᱩᱱᱤ ᱦᱚᱸᱭ ᱜᱚᱦᱟ ᱠᱮᱫᱟ, "ᱤᱧ ᱰᱟᱺᱜᱩᱣᱟᱹ ᱠᱚᱲᱟ ᱠᱟᱱᱟ", ᱟᱨ ᱩᱱᱤ ᱥᱚᱸᱜᱮ ᱠᱚᱲᱟ ᱦᱚᱸᱭ ᱢᱮᱱᱫᱟ, "ᱤᱧ ᱫᱚᱧ ᱰᱟᱺᱜᱩᱣᱟᱹ ᱠᱚᱲᱟ ᱠᱟᱱᱟ᱾" ᱛᱚ ᱚᱱᱮ ᱚᱱᱠᱟ ᱞᱮᱠᱟᱛᱮ ᱟᱫᱚ ᱞᱮ ᱚᱱᱠᱟᱫᱟ, ᱛᱤᱥ ᱠᱷᱚᱡ ᱪᱚ ᱮᱱᱛᱮᱫ ᱩᱱᱠᱤᱱ ᱫᱚᱠᱤᱱ ᱯᱷᱳᱱ ᱡᱳᱜᱟᱡᱳᱜᱽ ᱠᱟᱱ ᱛᱟᱦᱮᱱᱟ, ᱟᱫᱚ ᱚᱱᱟ ᱫᱚ ᱮᱱᱛᱮᱫ ᱚᱠᱚᱭ ᱵᱟᱰᱟᱭᱟ ᱮᱱᱛᱮᱫ ᱠᱩᱲᱤ ᱠᱚᱲᱟᱣᱟᱜ ᱫᱚ ᱮᱱᱛᱮᱫ᱾ ᱩᱱᱤ ᱟᱫᱚ ᱚᱱᱟ ᱜᱮᱛᱚ ᱟᱞᱮ ᱢᱟ ᱮᱱ ᱦᱤᱞᱳᱜ ᱦᱚᱸ ᱤᱱᱟᱹ ᱜᱮᱞᱮ ᱜᱟᱹᱞᱛᱤ ᱠᱮᱫᱟ ᱵᱚᱞᱮ, ᱦᱟᱸᱰᱮ ᱱᱩᱠᱩ ᱮᱱᱛᱮᱫ ᱯᱳᱭᱞᱳ ᱯᱷᱳᱱ ᱱᱚᱢᱵᱚᱨ ᱫᱚᱞᱮ ᱠᱚᱭ ᱞᱮᱫ ᱠᱤᱱ ᱜᱮᱭᱟ᱾ ᱟᱫᱚ ᱩᱱᱠᱤᱱ ᱦᱚᱸᱠᱤᱱ, ᱤᱭᱟᱹ, ᱯᱩᱠᱷᱤᱭᱟᱹ ᱜᱟᱨ ᱨᱮᱱ ᱠᱚᱲᱟ ᱦᱚᱸᱭ ᱢᱮᱱᱫᱟ, "ᱤᱧ ᱴᱷᱮᱡ ᱦᱚᱸ ᱱᱟᱢᱵᱟᱨ ᱵᱟᱹᱱᱩᱜᱼᱟ, ᱢᱟᱺᱡᱷᱤ ᱦᱟᱲᱟᱢᱟᱜ ᱱᱟᱢᱵᱟᱨ ᱦᱚᱸ ᱵᱟᱹᱱᱩᱜᱼᱟ, ᱤᱧ ᱵᱟᱹᱧ ᱮᱢ ᱫᱟᱲᱮᱭᱟᱜᱼᱟ᱾" ᱟᱨ ᱩᱱᱤ ᱵᱚᱲᱚ ᱜᱚᱯᱟ ᱨᱮᱱ ᱮᱱᱛᱮᱫ, ᱟᱞᱮ ᱨᱮᱱ ᱚᱠᱚᱭ, ᱩᱱᱠᱩ ᱨᱮᱱ ᱮᱱᱛᱮᱫ ᱩᱱᱤ ᱠᱩᱲᱤ ᱤᱫᱤ ᱠᱮᱫᱮ, ᱩᱱᱤ ᱦᱚᱸᱭ ᱢᱮᱱᱫᱟ, "ᱢᱟᱺᱡᱷᱤ ᱦᱟᱲᱟᱢᱟᱜ ᱯᱷᱳᱱ ᱱᱟᱢᱵᱟᱨ ᱦᱚᱸ ᱵᱟᱹᱱᱩᱜᱼᱟ ᱟᱨ ᱚᱲᱟᱜ ᱨᱮᱦᱚᱸ ᱢᱳᱵᱟᱭᱤᱞ ᱫᱚ ᱵᱟᱹᱱᱩᱜ ᱛᱟᱞᱮᱭᱟ, ᱟᱨ ᱱᱤᱭᱟᱹ ᱤᱧ ᱴᱷᱮᱡ ᱚᱠᱟᱴᱟᱜ ᱢᱮᱱᱟᱜᱼᱟ, ᱤᱱᱟᱹᱜᱮ ᱢᱮᱱᱟᱜᱼᱟ᱾" ᱮᱢ ᱠᱟᱜ ᱜᱮᱭᱟᱞᱮ ᱚᱱᱟ ᱠᱮᱥ ᱫᱚ, ᱦᱮᱸ, FIR ᱫᱚᱞᱮ ᱮᱢ ᱠᱟᱜ ᱜᱮᱭᱟ᱾ ᱦᱮᱸ, ᱟᱞᱮ ᱩᱱᱤ ᱠᱩᱲᱤ ᱜᱤᱫᱽᱨᱟᱹ ᱜᱮᱞᱮ ᱠᱷᱚᱡᱚᱜ ᱠᱟᱱᱟ, ᱡᱮᱢᱚᱱ ᱨᱩᱣᱟᱹᱲ ᱦᱤᱡᱩᱜ ᱛᱮ᱾ ᱚᱠᱚᱭᱴᱟᱜ ᱥᱚᱸᱜᱮ ᱠᱚᱲᱟ ᱛᱟᱦᱮᱸ ᱠᱟᱱ, ᱩᱱᱤ ᱫᱚ ᱥᱴᱤᱯᱷᱟᱱ ᱴᱩᱰᱩ᱾ ᱴᱩᱰᱩ᱾ ᱟᱨ ᱩᱱᱤ ᱚᱠᱚᱭ ᱟᱞᱮ ᱨᱮᱱ ᱠᱩᱲᱤ ᱤᱫᱤ ᱟᱠᱟᱫᱮ, ᱩᱱᱤ ᱫᱚ ᱯᱷᱤᱞᱤᱢᱚᱱ ᱢᱟᱨᱰᱤ᱾ ᱟᱨ ᱟᱞᱮ ᱨᱮᱱ ᱠᱩᱲᱤᱭᱟᱜ ᱧᱩᱛᱩᱢ ᱫᱚ ᱵᱷᱮᱨᱚᱱᱤᱠᱟ ᱦᱟᱸᱥᱫᱟᱜ ᱠᱟᱱ ᱛᱟᱭᱟ᱾ ᱡᱮᱢᱚᱱ ᱟᱞᱮ ᱨᱮᱱ ᱩᱱᱤ ᱠᱩᱲᱤ ᱫᱚ ᱡᱮᱢᱚᱱ ᱞᱮ ᱧᱟᱢ ᱨᱩᱣᱟᱹᱲᱮ ᱱᱤᱛᱚᱜ᱾ ᱟᱹᱜᱩ ᱨᱩᱣᱟᱹᱲ᱾ ᱟᱹᱜᱩ ᱨᱩᱣᱟᱹᱲᱮ ᱡᱮᱢᱚᱱ᱾ ᱡᱮᱢᱚᱱ ᱠᱚ ᱟᱹᱜᱩ ᱨᱩᱣᱟᱹᱲ᱾ ᱥᱚᱨᱤ᱾ ᱩᱥᱟᱹᱨᱟ ᱜᱮ ᱡᱮᱢᱚᱱ ᱟᱞᱮ ᱫᱚᱞᱮ ᱧᱟᱢ ᱨᱩᱣᱟᱹᱲᱮᱫ ᱛᱮ, ᱤᱱᱟᱹᱜᱮ ᱟᱞᱮᱭᱟᱜ ᱟᱯᱟᱛᱚᱛᱚ ᱫᱚ᱾